ᱡᱚᱦᱟᱨ ᱜᱮ ᱜᱚᱢᱠᱮ ᱠᱚ ᱟᱨ ᱜᱟᱛᱮ ᱠᱚ, ᱤᱧ ᱱᱚᱣᱟ ᱵᱷᱤᱰᱤᱭᱳ ᱛᱟᱞᱟᱛᱮᱧ ᱵᱟᱰᱟᱭ ᱦᱚᱪᱚᱭᱮᱫ ᱯᱮᱭᱟ, ᱱᱚᱣᱟ ᱴᱮᱞᱤᱜᱨᱟᱢ ᱨᱮ ᱡᱚᱠᱷᱚᱱ ᱵᱚᱞᱚᱱ ᱠᱟᱱᱟ ᱵᱚ ᱡᱟᱦᱟᱱ ᱜᱨᱩᱯ ᱨᱮ ᱥᱮ ᱡᱟᱦᱟᱸᱭᱟᱜ ᱚᱱᱟ ᱟᱭᱰᱤ ᱨᱮ, ᱢᱟᱱᱮ ᱡᱟᱦᱟᱸᱭ ᱠᱩᱞ ᱟᱵᱚᱱ ᱠᱟᱱᱟ, ᱚᱱᱟ ᱨᱮᱵᱚᱱ ᱵᱚᱞᱚᱱ ᱠᱟᱱᱟ, ᱡᱚᱠᱷᱚᱱ ᱦᱟᱱᱛᱮ ᱠᱷᱚᱱ ᱠᱚ ᱠᱩᱞ ᱟᱵᱚᱱ ᱠᱟᱱᱟ ᱥᱮ ᱜᱨᱩᱯ ᱨᱮᱠᱚ ᱠᱩᱞᱮᱜᱼᱟ, ᱩᱱ ᱚᱠᱛᱮ ᱡᱟᱦᱟᱸ ᱯᱷᱳᱴᱳ ᱥᱮ ᱵᱷᱤᱰᱤᱭᱳ ᱟᱡ ᱛᱮᱜᱮ ᱰᱟᱣᱩᱱᱞᱳᱰ ᱜᱚᱫᱚᱜ ᱠᱟᱱᱟ᱾ ᱛᱚ ᱚᱱᱟᱜᱮ ᱚᱴᱳ ᱰᱟᱣᱩᱱᱞᱳᱰ ᱪᱤᱠᱟᱹ ᱛᱮᱵᱚᱱ ᱵᱚᱱᱫᱟ, ᱦᱮᱸ ᱥᱮ? ᱡᱮᱞᱮᱠᱟ ᱱᱚᱜᱼᱚᱭ ᱧᱮᱞᱚᱜᱚᱜ ᱠᱟᱱᱟ, ᱱᱚᱜᱼᱚᱭ ᱴᱮᱞᱤᱜᱨᱟᱢ ᱨᱮᱱᱟᱜ ᱱᱚᱝᱠᱟ ᱧᱮᱞ ᱫᱟᱹᱧ, ᱦᱮᱸ ᱥᱮ, ᱪᱮᱛᱟᱱᱤᱧ ᱪᱟᱞᱟᱜᱼᱟ᱾ ᱛᱚ ᱱᱚᱝᱠᱟ ᱡᱩᱫᱤ ᱰᱟᱣᱩᱱᱞᱳᱰᱚᱜ ᱠᱟᱱᱟ, ᱛᱚ ᱵᱟᱲᱟᱭ ᱠᱟᱜ ᱟᱢ ᱰᱟᱴᱟ ᱫᱚ ᱪᱟᱵᱟᱜ ᱜᱮᱭᱟ, ᱢᱟᱱᱮ ᱰᱟᱴᱟ ᱚᱱ ᱛᱟᱦᱮᱱ ᱠᱟᱱᱟ ᱟᱨ ᱴᱮᱞᱤᱜᱨᱟᱢ ᱨᱮ ᱵᱚᱞᱚ ᱞᱮᱠᱷᱟᱱ ᱫᱚ ᱟᱡ ᱛᱮᱜᱮ ᱰᱟᱣᱩᱱᱞᱳᱰᱚᱜ ᱠᱟᱱᱟ᱾ ᱛᱚ ᱚᱱᱟ ᱞᱮᱠᱟ ᱰᱟᱴᱟ ᱦᱚᱸ ᱪᱟᱵᱟᱜ ᱠᱟᱱᱟ ᱟᱨ ᱥᱴᱳᱨᱮᱡᱽ, ᱢᱮᱱᱫᱚ ᱟᱵᱚ ᱡᱟᱦᱟᱸ ᱯᱷᱳᱱ ᱥᱴᱳᱨᱮᱡᱽ ᱢᱮᱱᱟᱜ ᱛᱟᱵᱚᱱᱟ, ᱚᱱᱟ ᱯᱷᱩᱞᱚᱜ ᱠᱟᱱ ᱛᱟᱵᱚᱱᱟ, ᱢᱮᱱᱫᱚ ᱡᱟᱹᱥᱛᱤᱜ ᱠᱟᱱ ᱛᱟᱵᱚᱱᱟ᱾ ᱛᱚ ᱡᱟᱦᱟᱱᱟᱜ ᱡᱤᱱᱤᱥ ᱠᱚ ᱟᱵᱚ ᱞᱳᱰ ᱥᱟᱱᱟ ᱵᱚᱱᱟ ᱥᱮ ᱰᱟᱣᱩᱱᱞᱳᱰ ᱥᱟᱱᱟ ᱵᱚᱱᱟ, ᱩᱱ ᱚᱠᱛᱮ ᱟᱵᱚ ᱱᱚᱣᱟ ᱨᱮ ᱥᱯᱮᱥ ᱵᱟᱭ ᱦᱟᱛᱟᱣᱮᱫ ᱛᱟᱵᱚᱱᱟ, ᱢᱟᱱᱮ ᱥᱯᱮᱥ ᱛᱟᱦᱮᱱ ᱠᱟᱱᱟ, ᱢᱮᱱᱠᱷᱟᱱ ᱫᱚ ᱟᱨ ᱮᱴᱟᱜ ᱡᱤᱱᱤᱥ ᱵᱟᱵᱚ ᱰᱟᱣᱩᱱᱞᱳᱰ ᱫᱟᱲᱮᱭᱟᱜ ᱠᱟᱱᱟ᱾ ᱛᱚ ᱚᱱᱟᱜᱮ ᱤᱧ ᱞᱟᱹᱭ ᱟᱵᱚᱱ ᱠᱟᱱ ᱛᱟᱵᱚᱱᱟ ᱡᱮ ᱱᱚᱣᱟ ᱪᱮᱫ ᱞᱮᱠᱟ ᱛᱮᱵᱚᱱ ᱰᱟᱣᱩᱱᱞᱳᱰ ᱠᱚᱵᱚ ᱵᱟᱧᱪᱟᱣ ᱦᱚᱪᱚᱭᱟ᱾ ᱡᱮᱞᱮᱠᱟ ᱞᱟᱹᱭ ᱠᱮᱫᱟ, ᱟᱡ ᱛᱮ ᱰᱟᱣᱩᱱᱞᱳᱰᱚᱜ ᱠᱟᱱ ᱛᱟᱵᱚᱱᱟ, ᱛᱚ ᱚᱱᱟᱜᱮ ᱤᱧᱤᱧ ᱩᱫᱩᱜ ᱥᱚᱫᱚᱨ ᱟᱯᱮ ᱠᱟᱱ ᱛᱟᱵᱚᱱᱟ᱾ ᱤᱧ ᱱᱚᱣᱟ ᱴᱮᱞᱤᱜᱨᱟᱢ ᱨᱮᱱᱟᱜ ᱯᱮᱭᱟ ᱵᱟᱴᱚᱱ ᱨᱤᱧ ᱫᱟᱵᱟᱣ ᱠᱮᱜᱼᱟ, ᱟᱨ ᱴᱮᱞᱤᱜᱨᱟᱢ ᱨᱮᱱᱟᱜ ᱯᱮᱭᱟ ᱵᱟᱴᱚᱱ ᱨᱮ ᱫᱟᱵᱟᱣ ᱛᱟᱭᱚᱢ ᱤᱧ ᱥᱟᱧᱪᱟᱣ ᱠᱚᱨᱮᱧ ᱫᱟᱵᱟᱣ ᱠᱮᱫ ᱜᱮ᱾ ᱟᱨ ᱥᱟᱧᱪᱟᱣ ᱠᱚᱨᱮᱧ ᱫᱟᱵᱟᱣᱟ, ᱥᱟᱧᱪᱟᱣ ᱫᱟᱵᱟᱣ ᱛᱟᱭᱚᱢ ᱚᱱᱮ ᱧᱮᱞᱚᱜ ᱠᱟᱱᱟ ᱦᱟᱸᱜ, ᱦᱮᱸ ᱥᱮ, ᱱᱤᱛᱚᱜ ᱧᱮᱞᱚᱜ ᱠᱟᱱᱟ ᱰᱟᱴᱟ ᱟᱨ ᱫᱚᱦᱚ ᱡᱟᱭᱜᱟ᱾ ᱛᱚ ᱰᱟᱴᱟ ᱟᱨ ᱫᱚᱦᱚ ᱡᱟᱭᱜᱟ ᱨᱤᱧ ᱫᱟᱵᱟᱣ ᱠᱮᱜᱼᱟ᱾ ᱚᱸᱰᱮ ᱫᱟᱵᱟᱣ ᱛᱟᱭᱚᱢ ᱚᱱᱟ ᱛᱟᱭᱚᱢ ᱪᱮᱫ ᱤᱧ ᱪᱤᱠᱟᱹ ᱠᱮᱜᱼᱟ, ᱱᱚᱰᱮ ᱧᱮᱞ ᱟᱵᱚᱱ ᱢᱳᱵᱟᱭᱤᱞ, ᱦᱮᱸ ᱥᱮ, ᱰᱟᱴᱟ ᱵᱮᱵᱷᱟᱨ ᱡᱚᱦᱚᱜ, ᱦᱮᱸ ᱥᱮ, ᱡᱟᱦᱟᱸ ᱫᱚ ᱯᱷᱳᱴᱳ ᱵᱷᱤᱰᱤᱭᱳ ᱮᱢᱟᱱ ᱠᱚ ᱟᱡᱛᱮ ᱰᱟᱣᱩᱱᱞᱳᱰᱚᱜᱼᱟ᱾ ᱛᱚ ᱚᱱᱟᱜᱮ ᱱᱤᱛᱚᱜ ᱤᱧ ᱚᱯᱷ ᱠᱟᱜ ᱠᱟᱱᱟ᱾ ᱟᱨ ᱱᱤᱛᱚᱜ ᱵᱚ ᱪᱮᱠ ᱫᱟᱲᱮᱭᱟᱜᱼᱟ ᱡᱮ ᱚᱱᱟ ᱰᱟᱣᱩᱱᱞᱳᱰᱚᱜ ᱠᱟᱱᱟ ᱥᱮ ᱵᱟᱝ ᱰᱟᱣᱩᱱᱞᱳᱰᱚᱜ ᱠᱟᱱᱟ᱾ ᱛᱚ ᱱᱤᱛᱚᱜ ᱤᱧ ᱨᱩᱣᱟᱹᱲᱚᱜ ᱠᱟᱱᱟ, ᱦᱮᱸ ᱥᱮ, ᱟᱨ ᱱᱤᱛᱚᱜ ᱤᱧ ᱨᱩᱣᱟᱹᱲ ᱮᱱ ᱠᱷᱟᱱ ᱧᱮᱞ ᱛᱟᱵᱚᱱᱟᱹᱧ, ᱧᱮᱞᱟᱵᱚ ᱡᱮᱞᱮᱠᱟ ᱦᱟᱸᱜ ᱱᱚᱜᱼᱚᱭ ᱵᱮᱱᱟᱨ ᱚᱯᱥᱮᱱ ᱤᱱᱵᱷᱮᱥᱴ᱾ ᱛᱚ ᱱᱚᱣᱟ ᱜᱤᱧ ᱧᱮᱞᱮᱫᱼᱟ, ᱟᱪᱪᱷᱟ, ᱟᱡᱛᱮ ᱰᱟᱣᱩᱱᱞᱳᱰᱚᱜ ᱠᱟᱱᱟ? ᱵᱟᱝ ᱰᱟᱣᱩᱱᱞᱳᱰᱚᱜ ᱠᱟᱱᱟ᱾ ᱛᱟᱦᱟᱱᱤᱧ ᱵᱚᱱᱫᱚ ᱠᱮᱜᱼᱟ, ᱚᱱᱟ ᱠᱷᱟᱹᱛᱤᱨ ᱛᱮ ᱵᱟᱝ ᱰᱟᱣᱩᱱᱞᱳᱰᱚᱜ ᱠᱟᱱᱟ᱾ ᱛᱚ ᱱᱚᱝᱠᱟᱧ ᱞᱟᱹᱭᱟᱫ ᱵᱚ ᱛᱟᱦᱮᱱᱟ᱾ ᱛᱚᱵᱮ ᱠᱷᱟᱱ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱛᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱵᱟᱯᱮ ᱵᱩᱡᱷᱟᱹᱣ ᱠᱟᱫᱟ ᱵᱟᱝᱠᱷᱟᱱ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱡᱩᱫᱤ ᱡᱟᱦᱟᱱ ᱠᱩᱠᱞᱤ ᱠᱚ ᱛᱟᱦᱮᱱ ᱠᱷᱟᱱ ᱫᱚ ᱱᱚᱣᱟ ᱠᱚᱢᱮᱱᱴ ᱛᱟᱞᱟ ᱛᱮᱯᱮ ᱠᱚᱢᱮᱱᱴ ᱠᱟᱛᱮ ᱯᱮ ᱵᱟᱰᱟᱭ ᱦᱚᱪᱚ ᱵᱚᱱᱟ᱾ ᱢᱟ ᱛᱚᱵᱮ ᱠᱷᱟᱱ ᱢᱩᱪᱟᱹᱫ ᱨᱮ ᱥᱟᱱᱟᱢ ᱠᱚ ᱫᱚᱦᱲᱟ ᱛᱮ ᱡᱚᱦᱟᱨ᱾